ᱟᱭᱳ ᱦᱚᱲ ᱠᱚ ᱱᱚᱣᱟ ᱠᱚ ᱫᱟᱲᱮᱭᱟᱜᱼᱟ, ᱵᱟᱵᱟ ᱦᱚᱲ ᱠᱚ ᱠᱟᱢᱟᱣ ᱟᱹᱜᱩᱭᱟ᱾ ᱡᱩᱫᱤ ᱢᱤᱫ ᱫᱤᱱ ᱨᱮ 100 ᱴᱟᱠᱟ ᱠᱟᱢᱟᱣ ᱠᱮᱫᱟ, ᱚᱱᱟ ᱫᱚ ᱦᱟᱹᱴᱤᱧ ᱦᱩᱭᱩᱜᱼᱟ ᱯᱮ ᱵᱷᱟᱜᱽ ᱨᱮ᱾ ᱢᱟᱲᱟᱝ ᱟᱫᱷᱟ ᱟᱫᱷᱟ 50 ᱴᱟᱠᱟ ᱨᱮᱭᱟᱜ ᱫᱚ ᱛᱮᱦᱮᱧ ᱵᱚᱱ ᱡᱚᱢ ᱧᱩ ᱛᱮᱵᱚᱱ ᱪᱟᱵᱟᱭᱟ, ᱤᱱᱟᱹᱜ ᱨᱮᱭᱟᱜ ᱵᱟᱡᱟᱨ ᱪᱟᱞᱟᱜᱼᱟ ᱡᱚᱢ ᱧᱩ ᱨᱮᱭᱟᱜ᱾ 25 ᱴᱟᱠᱟ ᱫᱚ, 25% ᱫᱚ ᱚᱱᱟ ᱫᱚ ᱜᱤᱫᱽᱨᱟᱹ ᱯᱟᱲᱦᱟᱣ ᱨᱮ ᱟᱨ ᱥᱣᱟᱥᱛᱷ ᱨᱮ, ᱨᱩᱣᱟᱹ ᱦᱟᱹᱥᱩ ᱠᱚ ᱦᱤᱡᱩᱜᱼᱟ ᱛᱚ, ᱥᱣᱟᱥᱛᱷ ᱵᱟᱠᱷᱨᱟ ᱟᱨ ᱚᱞ ᱯᱟᱲᱦᱟᱣ ᱵᱟᱠᱷᱨᱟ ᱫᱚᱦᱚ ᱦᱩᱭᱩᱜᱼᱟ 25%᱾ ᱟᱨ 25% ᱫᱚ ᱵᱷᱚᱵᱤᱥ ᱞᱟᱹᱜᱤᱫ ᱚᱱᱟ ᱫᱚ ᱫᱚᱦᱚ ᱩᱛᱟᱹᱨ ᱠᱟᱜ ᱢᱮ᱾ ᱱᱚᱝᱠᱟ ᱦᱟᱹᱴᱤᱧ ᱠᱟᱛᱮ ᱵᱚᱱ ᱵᱟᱧᱪᱟᱣ ᱫᱟᱲᱮᱭᱟᱜᱼᱟ᱾ ᱟᱨ ᱵᱟᱠᱷᱟᱱ ᱛᱮᱦᱮᱧ ᱡᱟᱦᱟᱸ ᱛᱤᱱᱟᱹᱜ ᱮᱢ ᱧᱟᱢ ᱠᱮᱜᱼᱟ, ᱡᱚᱛᱚᱢ ᱡᱚᱢ ᱪᱟᱵᱟ ᱠᱮᱜᱼᱟ᱾ ᱜᱟᱯᱟ ᱪᱮᱫ ᱮᱢ ᱪᱤᱠᱟᱹᱭᱟ? ᱠᱳᱨᱳᱱᱟ ᱠᱷᱚᱱ ᱢᱟᱨᱟᱝ ᱟᱡᱟᱨ ᱦᱤᱡᱩᱜᱼᱟ, ᱠᱚᱭᱚᱜ ᱠᱟᱜ ᱟᱢ ᱥᱚᱨᱠᱟᱨ ᱛᱤᱥ ᱡᱚᱢᱮ ᱟᱹᱜᱩᱭᱟ᱾ ᱟᱫᱚ ᱱᱩᱱᱟᱹᱜ ᱫᱤᱱ ᱛᱮᱦᱚᱸ ᱵᱟᱢ ᱵᱟᱸᱫᱤ ᱟᱠᱟᱫᱼᱟ, ᱥᱚᱨᱠᱟᱨ ᱵᱷᱚᱨᱥᱟ ᱜᱤᱫᱽᱨᱟᱹᱢ ᱡᱚᱱᱢᱚ ᱟᱠᱟᱫ ᱠᱚᱣᱟ᱾ ᱚᱱᱠᱟ ᱫᱚ ᱵᱟᱭ ᱜᱟᱱᱚᱜᱼᱟ᱾ ᱵᱟᱧᱪᱟᱣ ᱵᱚᱱ ᱥᱟᱧᱪᱟᱣ᱾ ᱟᱵᱚ ᱵᱚᱱ 100 ᱠᱷᱚᱱ 50 ᱴᱟᱠᱟ ᱡᱚᱢ ᱢᱮ, 50%, 25% ᱜᱤᱫᱽᱨᱟᱹ ᱯᱟᱲᱦᱟᱣ ᱨᱮ ᱞᱟᱜᱟᱣ ᱢᱮ, ᱟᱨ 25% ᱫᱚ ᱵᱷᱚᱵᱤᱥ ᱞᱟᱹᱜᱤᱫ ᱫᱚᱦᱚᱭ ᱢᱮ᱾ ᱱᱚᱜᱼᱚ ᱱᱚᱣᱟ ᱟᱯᱮ ᱠᱟᱹᱢᱤ ᱯᱮ, ᱮᱱᱠᱷᱟᱱ ᱜᱮ ᱟᱵᱚᱣᱟᱜ ᱚᱱᱟ ᱞᱟᱦᱟᱱᱛᱤ ᱨᱮᱭᱟᱜ ᱦᱚᱨ ᱫᱚ ᱛᱟᱵᱚᱱ ᱦᱤᱡᱩᱜᱼᱟ᱾ ᱟᱵᱚᱣᱟᱜ ᱞᱟᱦᱟ ᱥᱟᱢᱟᱡᱤᱠ ᱞᱟᱦᱟᱱᱛᱤ ᱨᱮ ᱛᱤᱨᱞᱟᱹ ᱦᱚᱯᱚᱱ ᱠᱚᱣᱟᱜ ᱩᱭᱦᱟᱹᱨ ᱡᱳᱜᱽᱫᱟᱱ ᱜᱚᱲᱚ ᱢᱮᱱᱟᱜᱼᱟ᱾ ᱵᱚᱸᱜᱟ ᱵᱩᱨᱩ ᱴᱷᱮᱱ ᱠᱷᱚᱱ ᱞᱟᱹᱲᱦᱟᱹᱭ ᱫᱩᱯᱲᱩᱵ ᱛᱟᱯᱟᱢ ᱨᱮ ᱛᱤᱨᱞᱟᱹ ᱦᱚᱯᱚᱱ ᱠᱚᱣᱟᱜ ᱦᱚᱸ ᱡᱳᱜᱽᱫᱟᱱ ᱢᱮᱱᱟᱜᱼᱟ᱾ ᱚᱱᱟᱛᱮ ᱟᱵᱚᱣᱟᱜ ᱥᱚᱢᱟᱡᱽ ᱨᱮᱱᱟᱜ ᱠᱟᱹᱢᱤ ᱨᱮ, ᱞᱟᱲᱟᱣᱱᱟ ᱨᱮ ᱟᱭᱳ ᱦᱚᱲ ᱠᱚᱦᱚᱸ ᱢᱟᱲᱟᱝ ᱨᱮ ᱦᱤᱡᱩᱜ ᱯᱮ᱾ ᱟᱯᱮᱭᱟᱜ ᱦᱚᱸ ᱢᱟᱹᱱ ᱥᱚᱢᱢᱟᱱ ᱤᱡᱽᱡᱚᱛ ᱥᱚᱱᱟ ᱵᱟᱡᱟᱨ ᱨᱮ ᱢᱮᱱᱟᱜᱼᱟ᱾ ᱟᱵᱚᱣᱟᱜ ᱥᱚᱢᱟᱡᱽ ᱨᱮ, ᱥᱟᱶᱛᱟ ᱨᱮ ᱟᱯᱮ ᱦᱚᱸ ᱵᱚᱸᱜᱟ ᱥᱚᱢᱟᱱ ᱠᱟᱱᱟ ᱯᱮ᱾ ᱚᱱᱟᱛᱮ ᱟᱯᱮ ᱦᱚᱸ ᱥᱚᱢᱟᱡᱽ ᱨᱮᱭᱟᱜ ᱞᱟᱦᱟᱱᱛᱤ ᱫᱚ ᱵᱟᱭ ᱦᱩᱭᱩᱜ ᱜᱮᱭᱟ᱾ ᱱᱚᱣᱟ ᱥᱟᱶᱛᱮ ᱡᱩᱣᱟᱹᱱ ᱠᱚᱲᱟ ᱠᱩᱲᱤ ᱠᱚ ᱚᱞᱚᱜ ᱯᱟᱲᱦᱟᱣ ᱠᱚ, ᱩᱱᱠᱩ ᱦᱚᱸ ᱟᱵᱚᱣᱟᱜ ᱨᱟᱭᱨᱤᱛ ᱟᱹᱨᱤᱪᱟᱹᱞᱤ ᱞᱮᱠᱟᱛᱮ ᱟᱵᱚᱣᱟᱜ ᱫᱷᱚᱨᱚᱢ ᱠᱟᱛᱷᱟ ᱠᱚ, ᱟᱵᱚᱣᱟᱜ ᱥᱚᱝᱥᱠᱨᱤᱛᱤ ᱠᱚ ᱵᱟᱲᱟᱭ ᱧᱟᱢ ᱞᱟᱹᱜᱤᱫ ᱱᱚᱝᱠᱟᱱ ᱥᱟᱢᱮᱞᱟᱭ ᱨᱮ ᱥᱮᱴᱮᱨᱚᱜ ᱯᱮ᱾ ᱟᱨ ᱩᱱᱠᱩ ᱵᱚᱱ ᱟᱹᱜᱩ ᱠᱚᱢᱟ᱾ ᱟᱵᱚᱨᱮᱱ ᱜᱤᱫᱽᱨᱟᱹ ᱟᱵᱚ ᱛᱮᱜᱮ ᱡᱩᱫᱤ ᱱᱚᱰᱮ ᱵᱟᱵᱚᱱ ᱟᱹᱜᱩ ᱠᱚᱣᱟ, ᱱᱚᱣᱟ ᱠᱟᱛᱷᱟ ᱠᱚ ᱵᱟᱵᱚᱱ ᱪᱮᱫ ᱟᱠᱚᱣᱟ, ᱮᱱᱠᱷᱟᱱ ᱚᱠᱚᱭ ᱦᱚᱸ ᱚᱲᱟᱜ ᱠᱷᱚᱱ ᱞᱟᱹᱲᱦᱟᱹᱭ ᱫᱚ ᱵᱟᱭ ᱪᱟᱞᱟᱜᱼᱟ᱾ ᱚᱱᱟᱛᱮ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱨᱮᱱᱟᱜ ᱡᱟᱦᱟᱸ ᱱᱟᱭᱛᱤᱠ ᱥᱤᱠᱪᱷᱟ ᱠᱟᱱᱟ ᱟᱨ ᱥᱟᱢᱟᱡᱤᱠ ᱥᱤᱠᱪᱷᱟ ᱠᱟᱱᱟ, ᱚᱱᱟ ᱫᱚ ᱚᱠᱛᱚ ᱫᱷᱟᱹᱵᱤᱡ ᱞᱟᱹᱭ ᱦᱩᱭᱩᱜᱼᱟ᱾ ᱜᱤᱫᱽᱨᱟᱹ ᱡᱟᱱᱟᱢ ᱞᱮᱱᱠᱷᱟᱱ ᱪᱟᱪᱚ ᱦᱟᱹᱵᱤᱡ ᱛᱮ, 5 ᱥᱮᱨᱢᱟ ᱦᱟᱹᱵᱤᱡ ᱛᱮ ᱟᱭᱢᱟ ᱞᱮᱠᱟᱱᱟᱜ ᱠᱟᱛᱷᱟᱭ ᱠᱩᱞᱤᱭᱟ᱾ ᱩᱱᱤ ᱡᱟᱦᱟᱸᱭ ᱠᱩᱞᱤ ᱢᱮᱭᱟᱭ, ᱵᱮᱥ ᱵᱮᱥ ᱠᱟᱛᱷᱟ ᱞᱟᱹᱭᱟᱭ᱾ ᱟᱨ 5 ᱥᱟᱞ ᱠᱷᱚᱱ 10 ᱥᱟᱞ ᱦᱟᱹᱵᱤᱡ ᱩᱱᱤ ᱚᱞᱚᱜ ᱯᱟᱲᱦᱟᱣ ᱚᱠᱟ ᱠᱟᱹᱢᱤ ᱛᱮ ᱱᱟᱯᱟᱭ ᱦᱩᱭᱩᱜᱼᱟ, ᱚᱱᱟ ᱨᱮ ᱚᱠᱟ ᱫᱚ ᱠᱟᱹᱢᱤ ᱱᱟᱯᱟᱭᱟ, ᱚᱠᱟ ᱫᱚ ᱠᱟᱹᱢᱤ ᱵᱟᱹᱲᱤᱡᱼᱟ, ᱚᱠᱟ ᱠᱟᱛᱷᱟ ᱵᱮᱥᱟ, ᱚᱠᱟ ᱵᱟᱹᱲᱤᱡᱼᱟ, ᱚᱱᱟ ᱞᱟᱹᱭᱟᱭ᱾ ᱚᱱᱟ ᱜᱤᱫᱽᱨᱟᱹ ᱥᱟᱶ ᱜᱟᱛᱮ ᱞᱮᱠᱟ ᱛᱟᱦᱮᱸ ᱠᱟᱛᱮ ᱚᱱᱟ ᱞᱟᱹᱭᱟᱭ ᱞᱮᱠᱷᱟᱱ 10 ᱥᱟᱞ ᱠᱷᱚᱱ 15 ᱥᱟᱞ ᱦᱟᱹᱵᱤᱡ ᱛᱮ ᱩᱱᱤ ᱚᱞᱚᱜ ᱯᱟᱲᱦᱟᱣ ᱨᱮ